ᱦᱮᱞᱳ ᱜᱟᱭᱤᱥ, ᱜᱩᱰ ᱢᱚᱨᱱᱤᱝ᱾ ᱟᱯᱮ ᱡᱚᱛᱚ ᱠᱚ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱤᱧᱟᱹᱜ ᱤᱭᱩᱴᱤᱭᱩᱵ ᱪᱮᱱᱮᱞ ᱨᱮ᱾ ᱟᱨ ᱛᱤᱦᱤᱧᱟᱜ ᱵᱷᱤᱰᱤᱭᱳ ᱨᱮᱫᱚᱧ ᱞᱟᱹᱭ ᱯᱮᱭᱟ ᱥᱟᱱᱛᱷᱟᱞᱤ ᱮᱠᱴᱟᱨ ᱨᱮᱱ ᱨᱤᱭᱮᱞ ᱞᱟᱭᱤᱯᱷ ᱣᱟᱭᱤᱯᱷ ᱚᱠᱚᱭ ᱠᱟᱱᱟ ᱠᱚ, ᱩᱱᱠᱩ ᱵᱟᱨᱮ ᱛᱮᱵᱚᱱ ᱵᱟᱲᱟᱭᱟ᱾ ᱛᱚ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱟᱹᱜᱤᱫ᱾ ᱟᱨ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱡᱚᱭᱯᱨᱚᱠᱟᱥ ᱢᱩᱨᱢᱩ ᱠᱮ ᱵᱟᱨᱮ ᱛᱮ᱾ ᱡᱚᱭᱯᱨᱚᱠᱟᱥ ᱢᱩᱨᱢᱩ ᱫᱚ ᱢᱤᱫᱴᱮᱡ ᱥᱟᱱᱛᱷᱟᱞᱤ ᱮᱠᱴᱟᱨ ᱠᱟᱱ ᱛᱟᱵᱚᱱᱟᱭ᱾ ᱟᱨ ᱩᱱᱤ ᱨᱮᱱ ᱨᱤᱭᱮᱞ ᱞᱟᱭᱤᱯᱷ ᱡᱟᱦᱟᱸᱭ ᱣᱟᱭᱤᱯᱷ ᱠᱟᱱᱟᱭ, ᱩᱱᱤ ᱫᱚ ᱦᱩᱭᱩᱜ ᱠᱟᱱᱟ ᱟᱦᱞᱟ ᱴᱩᱰᱩ᱾ ᱥᱟᱹᱜᱟᱹᱭ ᱞᱮᱠᱟᱱ ᱵᱞᱚᱠᱵᱟᱥᱴᱟᱨ ᱢᱩᱵᱷᱤ ᱨᱮᱯᱮ ᱧᱮᱞ ᱪᱩᱠᱟᱹᱣ ᱠᱟᱫᱮᱭᱟ ᱟᱦᱞᱟ ᱴᱩᱰᱩ, ᱩᱱᱤ ᱫᱚ ᱦᱩᱭᱩᱜ ᱠᱟᱱᱟ ᱡᱚᱭᱯᱨᱚᱠᱟᱥ ᱢᱩᱨᱢᱩ ᱨᱮᱱ ᱣᱟᱭᱤᱯᱷ᱾ ᱟᱨ ᱵᱚᱱ ᱵᱟᱲᱟᱭᱟ ᱟᱨ ᱢᱤᱫᱴᱮᱡ ᱮᱠᱴᱟᱨ ᱠᱮ ᱵᱟᱨᱮ ᱛᱮ, ᱡᱟᱦᱟᱸᱭᱟᱜ ᱧᱩᱛᱩᱢ ᱫᱚ ᱠᱟᱱᱟ ᱢᱚᱝᱜᱚᱞ ᱦᱟᱸᱥᱫᱟ᱾ ᱟᱨ ᱢᱚᱝᱜᱚᱞ ᱦᱟᱸᱥᱫᱟ ᱦᱚᱸ ᱟᱯᱮ ᱟᱭᱢᱟ ᱜᱟᱱ ᱢᱩᱵᱷᱤ ᱨᱮᱯᱮ ᱧᱮᱞ ᱠᱟᱫᱮᱭᱟ ᱟᱨ ᱟᱯᱠᱟᱢᱤᱝ ᱢᱩᱵᱷᱤ ᱨᱮᱦᱚᱸ ᱯᱮ ᱧᱮᱞᱮᱭᱟ᱾ ᱟᱨ ᱩᱱᱤ ᱨᱮᱱ ᱨᱤᱭᱮᱞ ᱞᱟᱭᱤᱯᱷ ᱣᱟᱭᱤᱯᱷ ᱫᱚ ᱦᱩᱭᱩᱜ ᱠᱟᱱᱟ ᱥᱤᱛᱟ ᱴᱩᱰᱩ᱾ ᱟᱨ ᱩᱱᱠᱤᱱ ᱨᱮ ᱢᱤᱫᱴᱮᱡ ᱵᱮᱵᱤ ᱦᱚᱸ ᱢᱮᱱᱟᱭᱟ, ᱡᱟᱦᱟᱸᱭ ᱫᱚ ᱩᱱᱤᱭᱟᱜ ᱢᱤᱫᱴᱮᱡ ᱵᱞᱚᱜ ᱪᱮᱱᱮᱞ ᱢᱮᱱᱟᱜᱼᱟ, ᱥᱤᱛᱟ ᱴᱩᱰᱩ ᱵᱞᱚᱜᱥ᱾ ᱛᱚ ᱚᱸᱰᱮ ᱦᱚᱸ ᱪᱟᱞᱟᱣ ᱠᱟᱛᱮ ᱯᱮ ᱩᱱᱤ ᱨᱮᱱ ᱵᱮᱵᱤ ᱯᱮ ᱧᱮᱞ ᱫᱟᱲᱮᱭᱟᱭᱟ᱾ ᱛᱚ ᱱᱚᱣᱟ ᱢᱟ ᱦᱩᱭᱮᱱ ᱢᱚᱝᱜᱚᱞ ᱦᱟᱸᱥᱫᱟ ᱵᱟᱨᱮᱛᱮ᱾ ᱱᱤᱛᱚᱜ ᱫᱚᱵᱚᱱ ᱵᱟᱲᱟᱭᱟ ᱟᱵᱚ ᱥᱟᱱᱛᱷᱟᱞ ᱯᱟᱨᱜᱟᱱᱟ ᱨᱮᱱ ᱯᱷᱮᱢᱟᱥ ᱤᱭᱩᱴᱤᱭᱩᱵᱟᱨ ᱟᱨ ᱰᱟᱭᱨᱮᱠᱴᱚᱨ, ᱯᱨᱚᱰᱭᱩᱥᱟᱨ ᱟᱨ ᱢᱤᱫᱴᱮᱡ ᱮᱠᱴᱚᱨ, ᱟᱨ ᱩᱱᱤ ᱫᱚ ᱦᱩᱭᱩᱜ ᱠᱟᱱᱟ ᱥᱚᱱᱛᱳᱥ ᱴᱩᱰᱩ᱾ ᱟᱨ ᱥᱚᱱᱛᱳᱥ ᱴᱩᱰᱩ ᱢᱤᱫᱴᱮᱡ ᱤᱭᱩᱴᱤᱭᱩᱵ ᱪᱮᱱᱮᱞ ᱢᱮᱱᱟᱜ ᱛᱟᱭᱟ, ᱡᱟᱦᱟᱸ ᱪᱮᱱᱮᱞ ᱨᱮᱭᱟᱜ ᱧᱩᱛᱩᱢ ᱫᱚ ᱠᱟᱱᱟ ᱴᱩᱰᱩ ᱠᱨᱤᱭᱮᱥᱚᱱ ᱤᱭᱩᱴᱤᱭᱩᱵ ᱪᱮᱱᱮᱞ᱾ ᱟᱨ ᱩᱱᱤ ᱨᱮᱱ ᱨᱤᱭᱮᱞ ᱣᱟᱭᱤᱯᱷ ᱫᱚ ᱦᱩᱭᱩᱜ ᱠᱟᱱᱟ ᱥᱳᱱᱟᱠᱤ ᱦᱮᱢᱵᱨᱚᱢ᱾ ᱟᱭᱢᱟ ᱜᱟᱱ ᱵᱷᱤᱰᱤᱭᱳ ᱨᱮ, ᱥᱟᱱᱛᱷᱟᱞ ᱯᱟᱨᱜᱟᱱᱟ ᱥᱮᱱᱟᱜ ᱵᱷᱤᱰᱤᱭᱳ ᱨᱮ, ᱭᱟᱱᱤ ᱴᱩᱰᱩ ᱠᱨᱤᱭᱮᱥᱚᱱ ᱨᱮ ᱡᱟᱦᱟᱸ ᱛᱤᱱᱟᱹᱜ ᱵᱷᱤᱰᱤᱭᱳ ᱟᱯᱞᱳᱰ ᱠᱟᱱᱟ, ᱚᱱᱟ ᱨᱮᱯᱮ ᱧᱮᱞ ᱠᱟᱫᱮᱭᱟ ᱟᱭᱢᱟ ᱜᱟᱱ ᱵᱷᱤᱰᱤᱭᱳ ᱨᱮ ᱥᱳᱱᱟᱠᱤ ᱦᱮᱢᱵᱨᱚᱢ᱾ ᱛᱚ ᱩᱱᱤ ᱜᱮ ᱦᱩᱭᱩᱜ ᱠᱟᱱᱟᱭ ᱩᱱᱤ ᱨᱮᱱ ᱨᱤᱭᱮᱞ ᱞᱟᱭᱤᱯᱷ ᱣᱟᱭᱤᱯᱷ᱾ ᱦᱟᱞᱟᱸᱠᱤ ᱥᱚᱱᱛᱳᱥ ᱴᱩᱰᱩ ᱠᱮ ᱵᱟᱨᱮ ᱛᱮ ᱟᱭᱢᱟ ᱜᱟᱱ ᱢᱤᱫᱴᱮᱡ ᱰᱮᱰᱤᱠᱮᱴᱮᱰ ᱵᱷᱤᱰᱤᱭᱳ ᱤᱧ ᱵᱮᱱᱟᱣ ᱠᱟᱛᱮᱧ ᱞᱟᱹᱭ ᱯᱮᱭᱟ ᱟᱭᱢᱟ ᱜᱟᱱ ᱩᱱᱤᱭᱟᱜ ᱞᱟᱵᱷ ᱥᱴᱳᱨᱤ ᱠᱮ ᱵᱟᱨᱮ ᱛᱮ᱾ ᱟᱨ ᱱᱤᱛᱚᱜ ᱫᱚᱵᱚᱱ ᱵᱟᱲᱟᱭᱟ ᱞᱟᱥᱴ, ᱟᱨ ᱩᱱᱤ ᱫᱚ ᱦᱩᱭᱩᱜ ᱠᱟᱱᱟ ᱵᱞᱚᱠᱵᱟᱥᱴᱟᱨ ᱥᱟᱹᱜᱟᱹᱭ ᱞᱮᱠᱟᱱ ᱯᱷᱤᱞᱢ ᱨᱮ ᱨᱳᱞ ᱟᱨ ᱥᱟᱹᱜᱟᱹᱭ ᱞᱮᱠᱟᱱ ᱯᱷᱤᱞᱢ ᱵᱮᱱᱟᱣ ᱠᱟᱭ, ᱩᱱᱤ ᱫᱚ ᱦᱩᱭᱩᱜ ᱠᱟᱱᱟ ᱞᱟᱠᱷᱟᱱ ᱥᱚᱨᱮᱱ᱾ ᱟᱨ ᱞᱟᱠᱷᱟᱱ ᱥᱚᱨᱮᱱ ᱠᱮ ᱵᱟᱨᱮ ᱛᱮᱵᱚᱱ ᱵᱟᱲᱟᱭᱟ, ᱟᱨ ᱞᱟᱠᱷᱟᱱ ᱥᱚᱨᱮᱱ ᱨᱮᱱ ᱣᱟᱭᱤᱯᱷ ᱚᱠᱚᱭ ᱠᱟᱱᱟ ᱚᱱᱟ ᱵᱟᱨᱮ ᱛᱮᱵᱚᱱ ᱵᱟᱲᱟᱭᱟ᱾ ᱛᱚ ᱡᱟᱦᱟᱸ ᱛᱤᱱᱟᱹᱜ ᱜᱮ ᱤᱭᱩᱴᱤᱭᱩᱵ ᱜᱟᱛᱮ ᱠᱚ ᱱᱚᱣᱟ ᱵᱷᱤᱰᱤᱭᱳ ᱯᱮ ᱧᱮᱞ ᱮᱫᱟ, ᱞᱟᱠᱷᱟᱱ ᱥᱚᱨᱮᱱ ᱠᱮ ᱵᱟᱨᱮ ᱛᱮ ᱫᱚ ᱤᱱᱯᱷᱚᱨᱢᱮᱥᱚᱱ ᱢᱮᱱᱟᱜ ᱜᱮᱭᱟ, ᱞᱮᱠᱤᱱ ᱩᱱᱤ ᱨᱮᱱ ᱣᱟᱭᱤᱯᱷ ᱠᱮ ᱵᱟᱨᱮ ᱛᱮᱫᱚ ᱤᱧ ᱠᱳᱱᱳ ᱤᱱᱯᱷᱚᱨᱢᱮᱥᱚᱱ ᱵᱟᱹᱱᱩᱜ ᱛᱤᱧᱟᱹ᱾ ᱟᱜᱟᱨ ᱟᱯᱮ ᱡᱟᱦᱟᱸᱭ ᱠᱚᱯᱮ ᱵᱟᱲᱟᱭᱟ ᱢᱮᱱᱠᱷᱟᱱ ᱫᱚ ᱡᱟᱹᱨᱩᱲ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱮ ᱞᱟᱹᱭᱟ, ᱪᱮᱫᱟᱜ ᱥᱮ ᱞᱟᱠᱷᱟᱱ ᱥᱚᱨᱮᱱ ᱫᱚ ᱡᱟᱦᱟᱸ ᱛᱤᱱᱟᱹᱜ ᱥᱳᱥᱟᱞ ᱢᱤᱰᱤᱭᱟ ᱥᱟᱭᱤᱴ ᱨᱮᱦᱚᱸ ᱟᱡᱨᱮᱱ ᱣᱟᱭᱤᱯᱷ ᱟᱜ ᱫᱚ ᱵᱟᱝ ᱫᱚ ᱯᱷᱳᱴᱳᱭ ᱥᱮᱭᱟᱨ ᱠᱟᱜᱼᱟ ᱟᱨ ᱵᱟᱝ ᱫᱚ ᱠᱳᱱᱳ ᱤᱱᱯᱷᱚᱨᱢᱮᱥᱚᱱ ᱮ ᱥᱮᱭᱟᱨ ᱠᱟᱜᱼᱟ, ᱱᱤᱛ ᱦᱟᱹᱵᱤᱡ ᱛᱮ ᱤᱧ ᱫᱚ ᱟᱹᱣᱨᱤᱧ ᱧᱮᱞᱟ᱾ ᱟᱜᱟᱨ ᱟᱯᱮ ᱯᱮ ᱵᱟᱲᱟᱭᱟ ᱛᱚ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ᱾ ᱟᱨᱦᱚᱸ ᱢᱤᱫᱴᱮᱡ ᱰᱮᱰᱤᱠᱮᱴᱮᱰ ᱵᱷᱤᱰᱤᱭᱳᱧ ᱵᱮᱱᱟᱣ ᱟᱯᱮ ᱠᱟᱱᱟ ᱥᱚᱱᱛᱳᱥ ᱴᱩᱰᱩ ᱞᱟᱹᱜᱤᱫ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱤᱧᱟᱹᱜ ᱵᱷᱤᱰᱤᱭᱳ ᱧᱮᱞ ᱞᱟᱹᱜᱤᱫ ᱛᱮ, ᱟᱨ ᱟᱯᱮ ᱡᱚᱛᱚ ᱠᱚ ᱤᱧᱟᱹᱜ ᱪᱮᱱᱮᱞ ᱦᱚᱸ ᱡᱟᱹᱨᱩᱲ ᱠᱷᱟᱡ ᱡᱟᱹᱨᱩᱲ ᱯᱮ ᱥᱟᱵᱥᱠᱨᱟᱭᱤᱵᱟ᱾